ᱱᱚᱛᱮ ᱨᱮᱫᱚ ᱧᱮᱞ ᱫᱟᱲᱮᱭᱟᱜ ᱠᱟᱱᱟ ᱱᱟᱦᱟᱜ ᱯᱮ, ᱱᱤᱛᱚᱝ ᱯᱚᱭᱰᱚ ᱱᱟᱦᱟᱜ ᱞᱤᱧ ᱜᱮᱫᱮᱜᱼᱟ᱾ ᱟᱨ ᱱᱚᱣᱟ ᱫᱚ ᱢᱤᱫ ᱫᱤᱱ ᱦᱤᱞᱳᱜ ᱟᱹᱛᱩ ᱥᱮᱫ ᱞᱮ ᱪᱟᱞᱟᱣ ᱞᱮᱱᱟ, ᱥᱳ ᱚᱸᱰᱮ ᱠᱷᱚᱱ ᱜᱮᱞᱮ ᱟᱹᱜᱩ ᱛᱚᱨᱟ ᱞᱟᱜᱼᱟ ᱱᱚᱣᱟ ᱯᱚᱭᱰᱚ ᱫᱚ, ᱟᱞᱮᱭᱟᱜ ᱯᱚᱭᱰᱚ ᱜᱮ᱾ ᱟᱞᱮ ᱚᱸᱰᱮ ᱨᱟᱪᱟ ᱨᱮᱜᱮ ᱞᱮ ᱨᱚᱦᱚᱭ ᱟᱠᱟᱜᱼᱟ, ᱱᱚᱰᱤᱭᱟᱹ ᱫᱟᱨᱮ ᱵᱟᱨᱭᱟ ᱨᱮ, ᱵᱟᱨ ᱟᱹᱰᱤ ᱥᱚᱠᱛᱚ ᱡᱚ ᱞᱮᱱᱟ ᱛᱟᱦᱮᱸ ᱫᱚ, ᱥᱳ ᱚᱸᱰᱮ ᱠᱷᱚᱱ ᱜᱮᱞᱮ ᱟᱹᱜᱩ ᱛᱚᱨᱟ ᱞᱟᱜᱼᱟ᱾ ᱟᱨ ᱱᱚᱣᱟ ᱩᱱᱟᱹᱜ ᱰᱷᱮᱨ ᱫᱟᱜ ᱱᱚᱰᱮ ᱢᱮᱱᱟᱜᱼᱟ, ᱟᱹᱰᱤ ᱰᱷᱮᱨ ᱫᱟᱜ᱾ ᱥᱳ ᱮᱠᱪᱩᱭᱮᱞᱤ ᱱᱚᱣᱟ ᱫᱚ ᱢᱟᱨᱟᱝ ᱢᱟᱨᱟᱝ ᱱᱚᱰᱤᱭᱟᱹ ᱠᱟᱱᱟ᱾ ᱯᱮᱭᱟ ᱞᱮ ᱟᱹᱜᱩ ᱛᱚᱨᱟ ᱞᱟᱜᱼᱟ ᱛᱟᱦᱮᱸ ᱫᱚ, ᱟᱨ ᱵᱟᱨᱭᱟ ᱫᱚ ᱱᱟᱦᱟᱜ ᱱᱤᱛᱚᱝ ᱱᱚᱜᱼᱚᱭ ᱛᱚᱨᱟ ᱜᱮᱫ ᱞᱟᱹᱜᱤᱫ ᱤᱧ ᱱᱚᱣᱟ ᱦᱚᱸ᱾ ᱟᱨ ᱱᱚᱣᱟ ᱫᱚ ᱮᱠᱪᱩᱭᱮᱞᱤ ᱦᱩᱰᱤᱧ ᱫᱷᱟᱨᱟᱧ ᱜᱮᱫ ᱠᱮᱜᱼᱟ, ᱵᱟᱹᱧ ᱜᱮᱫ ᱫᱟᱲᱮᱭᱟᱫᱟ, ᱦᱟᱱᱛᱮ ᱜᱮ ᱢᱩᱪᱟᱹᱫ ᱜᱮ ᱵᱟᱹᱧ ᱢᱩᱪᱟᱹᱫ ᱫᱟᱲᱮᱭᱟᱫᱟ᱾ ᱥᱳ ᱚᱱᱟ ᱫᱚᱧ ᱢᱮᱱᱮᱫᱼᱟ ᱱᱟᱦᱟᱜ ᱚᱱᱟ ᱥᱴᱨᱚ ᱞᱮᱠᱟᱱᱟᱜ ᱛᱮ ᱱᱟᱦᱟᱜ ᱤᱧ ᱚᱰᱚᱠᱟ, ᱧᱩᱭᱟᱞᱮ ᱱᱟᱦᱟᱜ᱾ ᱛᱚ ᱱᱚᱰᱮ ᱤᱧ ᱧᱩ ᱜᱮᱞᱟᱭᱮᱫ ᱟᱹᱧ, ᱛᱚ ᱩᱱᱟᱹᱜ ᱫᱚ ᱵᱟᱭ ᱤᱭᱟᱹ ᱴᱮᱥᱴᱟ, ᱢᱟᱱᱮ ᱪᱮᱫ, ᱵᱟᱭ ᱯᱟᱠᱚᱲᱟ ᱠᱟᱱᱟ ᱥᱮ, ᱱᱚᱰᱤᱭᱟᱹ ᱵᱷᱤᱛᱨᱤ ᱨᱮ ᱠᱟᱹᱴᱤᱡ ᱠᱟᱹᱴᱤᱡ ᱡᱩᱫᱤ ᱛᱟᱦᱮᱱᱟ, ᱮᱱᱠᱷᱟᱱ ᱫᱚ ᱚᱱᱟ ᱫᱟᱜ ᱫᱚ ᱠᱟᱹᱴᱤᱡ ᱦᱮᱲᱮᱢ ᱫᱷᱟᱨᱟ ᱛᱟᱦᱮᱱᱟ᱾ ᱥᱳ ᱱᱤᱛᱚᱜ ᱫᱚ ᱱᱟᱦᱟᱜ ᱚᱲᱟᱜ ᱥᱮᱫ ᱜᱮ ᱪᱟᱞᱟᱜ ᱠᱟᱱᱟ, ᱵᱤᱴᱤ ᱱᱚᱛᱮ ᱨᱮ ᱫᱟᱬᱟ ᱵᱟᱲᱟᱭ ᱠᱟᱱᱟ᱾ ᱟᱨ ᱢᱮᱛᱟᱭ ᱠᱟᱹᱱᱟᱹᱧ, "ᱟᱢ ᱦᱚᱸᱢ ᱧᱩ ᱜᱮᱞᱟᱭᱟ ᱪᱮ?" ᱛᱚ ᱩᱱᱤᱧ ᱮᱢ ᱜᱮᱞᱟ ᱟᱫᱮᱭᱟ, ᱧᱩ ᱜᱮᱞᱟ ᱠᱮᱜᱼᱟᱭ᱾ ᱠᱟᱹᱴᱤᱡ ᱠᱟᱹᱴᱤᱡ ᱡᱚᱡᱚ ᱛᱟᱦᱮᱸ ᱠᱟᱱᱟ ᱛᱟᱦᱮᱸ ᱫᱚ, ᱛᱚ ᱩᱱᱤ ᱫᱚ ᱵᱟᱝ ᱟᱫᱟᱭ, ᱢᱟᱱᱮ ᱵᱟᱹᱧ ᱧᱩᱭᱟ᱾ ᱛᱚ ᱴᱩᱭᱝᱠᱤᱞ ᱱᱚᱛᱮ ᱨᱮ ᱢᱮᱱᱟᱭᱟ, ᱫᱟ ᱛᱚᱵᱮ ᱤᱧ ᱧᱩᱭᱟ, ᱵᱟᱴ ᱴᱩᱭᱝᱠᱤᱞ ᱫᱚ ᱯᱩᱨᱟᱹ ᱧᱩ ᱠᱟᱫᱟᱭ, ᱩᱱᱤ ᱫᱚ ᱠᱩᱥᱤᱭᱟᱫ ᱜᱮᱭᱟᱭ᱾ ᱟᱹᱞᱩ ᱟᱨ ᱱᱚᱰᱮ ᱫᱚ ᱯᱚᱴᱚᱞ ᱵᱷᱟᱡᱟ ᱠᱟᱜ ᱟᱹᱧ ᱥᱮᱛᱟᱜ ᱨᱮ ᱡᱚᱢ ᱡᱚᱠᱷᱟᱨ ᱵᱟᱥᱠᱮ ᱫᱟᱠᱟ, ᱟᱨ ᱱᱚᱛᱮ ᱨᱮᱫᱚ ᱯᱤᱴᱷᱟᱹ ᱛᱟᱦᱮᱸ ᱠᱟᱱᱟ ᱦᱚᱞᱟ ᱥᱟᱨᱮᱡ, ᱚᱱᱟᱧ ᱞᱚᱞᱚ ᱟᱠᱟᱫᱼᱟ᱾ ᱱᱚᱜᱼᱚᱭ ᱛᱟᱨᱟ, ᱱᱚᱣᱟ ᱫᱚ ᱪᱮᱫ ᱟᱲᱟᱜ ᱯᱮ ᱢᱮᱱᱟ, ᱠᱚᱢᱮᱱᱴ ᱠᱟᱛᱮ ᱞᱟᱹᱭ ᱯᱮ᱾ ᱮᱠᱪᱩᱭᱮᱞᱤ ᱦᱚᱞᱟ ᱟᱹᱞᱤᱧ ᱥᱚᱥᱢᱤᱛᱟ ᱥᱟᱞᱟᱜ ᱵᱟᱡᱟᱨ ᱞᱤᱧ ᱪᱟᱞᱟᱣ, ᱦᱟᱴ ᱞᱤᱧ ᱪᱟᱞᱟᱣ ᱞᱮᱱᱟ ᱛᱟᱦᱮᱸ ᱫᱚ, ᱮᱱᱠᱷᱟᱱ ᱫᱚ ᱱᱚᱣᱟ ᱟᱲᱟᱜ ᱞᱤᱧ ᱢᱮᱱᱮᱫᱼᱟ, "ᱥᱚᱥᱢᱤᱛᱟ, ᱤᱫᱤᱭᱟᱞᱟᱝ, ᱫᱮᱞᱟ ᱡᱚᱢ ᱟᱞᱟᱝ, ᱢᱟᱱᱮ ᱡᱚᱢ ᱢᱮ, ᱪᱮᱫ ᱞᱮᱠᱟ ᱵᱩᱡᱷᱟᱹᱜᱼᱟ?" ᱥᱱᱮᱠ ᱠᱟᱱᱟᱭ, ᱚᱴᱟ ᱛᱮ ᱵᱮᱱᱟᱣ ᱠᱟᱫᱮᱭᱟ ᱥᱱᱮᱠ᱾ ᱛᱚ ᱟᱹᱜᱩ ᱠᱮᱜᱼᱟ ᱞᱤᱧ, ᱟᱨ ᱚᱱᱟ ᱠᱟᱹᱡ ᱫᱷᱟᱨᱟ ᱜᱮ ᱛᱟᱦᱮᱸ ᱠᱟᱱᱟ ᱚᱱᱟ ᱟᱲᱟᱜ ᱦᱚᱸ᱾ ᱟᱨ ᱛᱟᱭᱚᱢ ᱫᱚ ᱢᱮᱱᱮᱜᱼᱟᱭ, "ᱟᱢ ᱟᱫᱷᱟ ᱤᱫᱤ ᱢᱮ, ᱤᱧ ᱟᱫᱷᱟᱧ ᱤᱫᱤᱭᱟ, ᱵᱟᱱᱟ ᱦᱚᱲ ᱞᱟᱝ ᱤᱫᱤᱭᱟ᱾" ᱛᱟᱨᱯᱚᱨᱮ ᱩᱱᱤ ᱵᱩᱰᱷᱤ ᱟᱭᱳ ᱦᱚᱲᱮ ᱢᱮᱱᱮᱜᱼᱟ, "10 ᱴᱟᱠᱟ ᱠᱟᱛᱮ", ᱢᱟᱱᱮ 10 ᱴᱟᱠᱟ ᱡᱩᱲᱩ, ᱵᱟᱨ ᱡᱩᱲᱩ ᱞᱟᱜᱼᱟᱭ ᱛᱟᱦᱮᱸᱫ, ᱟᱫᱚ ᱢᱮᱱᱟ, "10 ᱴᱟᱠᱟ ᱤᱫᱤ ᱵᱤᱱ ᱵᱟᱱᱟᱨ ᱡᱩᱲᱩ᱾" ᱛᱚ ᱠᱟᱹᱡ ᱫᱷᱟᱨᱟ ᱠᱟᱛᱮ ᱥᱟᱨᱮᱡ ᱞᱮᱱᱟ ᱛᱟᱦᱮᱸ ᱫᱚ, ᱚᱱᱟ ᱠᱷᱟᱹᱛᱤᱨ ᱟᱹᱜᱩ ᱠᱮᱜᱼᱟ ᱞᱤᱧ ᱵᱟᱱᱟᱨ ᱡᱩᱲᱩ, ᱟᱨ ᱟᱹᱞᱤᱧ ᱢᱮᱥᱟ ᱠᱮᱜᱼᱟᱭ ᱢᱤᱫ ᱴᱷᱮᱱ, ᱟᱫᱚ ᱢᱮᱱᱟ, "ᱟᱹᱵᱤᱱ ᱛᱮᱜᱮ ᱦᱟᱹᱴᱤᱧ ᱧᱚᱜ ᱵᱤᱱ ᱟᱨ ᱤᱫᱤ ᱵᱤᱱ᱾" ᱛᱟᱨᱯᱚᱨᱮ ᱦᱟᱹᱴᱤᱧ ᱠᱮᱜᱼᱟ ᱞᱤᱧ, ᱟᱹᱜᱩ ᱠᱮᱜᱼᱟ ᱞᱤᱧ, ᱡᱚᱢ ᱜᱮᱞᱟ ᱠᱟᱜᱼᱟ᱾ ᱱᱤᱭᱟᱹ ᱡᱮᱠᱷᱟ ᱮᱱᱟᱝ ᱤᱧ ᱴᱨᱟᱭᱮᱜᱼᱟ ᱱᱟᱦᱟᱜ, ᱪᱮᱫ ᱞᱮᱠᱟ ᱵᱩᱡᱷᱟᱹᱜ ᱠᱟᱱᱟ᱾ ᱩᱱᱤ ᱫᱚ ᱥᱱᱮᱠ ᱮ ᱵᱮᱱᱟᱣ ᱟᱠᱟᱫᱮᱭᱟ᱾ ᱟᱴᱟ ᱛᱟᱦᱮᱸᱫ ᱤᱧ ᱨᱩᱴᱤᱧ ᱵᱮᱱᱟᱣ ᱠᱮᱜᱼᱟ, ᱟᱫᱚ ᱱᱚᱣᱟ ᱟᱴᱟ ᱛᱮᱜᱮ ᱱᱩᱭ ᱫᱚ ᱥᱱᱮᱠ ᱮ ᱵᱮᱱᱟᱣ ᱟᱠᱟᱫᱮᱭᱟ᱾ ᱮᱭ, ᱛᱟᱨ ᱥᱱᱮᱠ ᱫᱮᱠᱷᱚ, ᱡᱚᱞᱫᱤ᱾ କାମୁଡ଼ିବ, ଦେଖୁନ କେତେ ବଡ଼। ᱱᱤᱛᱚᱝ ᱫᱟᱠᱟ ᱡᱚᱢ ᱦᱩᱭᱩᱜ ᱠᱟᱱᱟ ᱱᱟᱦᱟᱜ, ᱟᱨ ᱱᱚᱣᱟ ᱫᱚ ᱩᱛᱩ ᱧᱮᱞ ᱫᱟᱲᱮᱭᱟᱜ ᱠᱟᱱᱟ ᱯᱮ, ᱮᱱᱟᱝ ᱥᱮᱛᱟᱜ ᱡᱟᱦᱟᱸ ᱞᱤᱧ ᱜᱮᱫ ᱞᱟᱜᱼᱟ ᱛᱟᱦᱮᱸ ᱫᱚ, ᱟᱨ ᱫᱟᱠᱟ᱾ ᱠᱤᱪᱷᱩ ᱪᱟᱞᱟᱜ᱾ ᱦᱮᱸ, ᱥᱚᱥᱢᱤᱛᱟ ᱦᱮᱡ ᱥᱮᱴᱮᱨᱮᱱᱟ ᱟᱞᱮ ᱚᱲᱟᱜ᱾ ᱟᱨ ᱵᱷᱟᱭ ᱛᱟᱹᱠᱤᱱ ᱫᱚ ᱵᱟᱹᱠᱤᱱ ᱵᱚᱞᱚᱱ ᱠᱟᱱᱟ, ᱨᱩᱣᱟᱹᱲ ᱠᱤᱱ ᱩᱱᱠᱤᱱ ᱫᱚ ᱱᱟᱦᱟᱜ᱾ ᱠᱟᱹᱢᱤ ᱢᱮᱱᱟᱜᱼᱟ᱾ ᱦᱚᱸ, ᱠᱤᱪᱷᱩ ᱱᱟᱭ ᱠᱚᱬ ᱱᱩᱭ ᱪᱤᱱᱛᱟᱭ ᱡᱚᱢᱟ᱾ ᱪᱤᱱᱛᱟᱹ ᱫᱚ ᱵᱟᱝᱟ, ᱩᱱᱟᱹᱜ ᱞᱚᱜᱚᱱ ᱥᱮ ᱦᱚᱲᱵᱚᱲᱤ ᱦᱟᱱᱛᱮ ᱦᱚᱸ ᱞᱮᱴ ᱮᱱᱟ ᱥᱮ᱾ ᱟᱨᱮ, ᱥᱟᱰᱮᱱ ᱢᱩ ᱵᱤ ᱡᱟᱱᱮᱱᱤ ᱵᱟᱯᱟ ᱮᱠᱟ ᱡᱤᱵᱟ ᱵᱷᱟᱵᱛᱮ᱾ ᱰᱨᱟᱭᱵᱷᱚᱨ ᱢᱩ ᱡᱟᱱᱮ᱾ ᱛᱩᱢᱮ ᱪᱤᱱᱛᱟ ᱠᱚᱨᱩᱪᱷ ᱱᱩᱭ᱾ ᱠᱤᱪᱷᱩ ᱱᱟᱭ, ᱪᱚᱞᱚ᱾ ᱩᱱᱠᱤᱱ ᱫᱚ ᱱᱚᱛᱮ ᱨᱮᱠᱤᱱ ᱡᱚᱢᱮᱜᱼᱟ ᱵᱤᱥᱠᱩᱴ ᱟᱨ ᱢᱤᱠᱥᱪᱟᱨ᱾ ᱦᱚᱸ᱾ ହଁ, ଅଛି କହୁଛି। ତୁମେ ଖାଇଦିଅ, ମୁଁ ତାହେଲେ ବିନା ଟାଣି ଦେଉଛି ତନୁକୁ। ᱱᱚᱛᱮ ᱨᱮᱫᱚ ᱪᱟ ᱠᱚ ᱱᱤᱛᱚᱝ ᱧᱩᱭ ᱞᱟᱹᱜᱤᱫ ᱥᱚᱥᱢᱤᱛᱟ ᱥᱟᱞᱟᱜ᱾ ᱦᱮᱞᱳ, ᱡᱚᱛᱚ ᱠᱚᱜᱮ ᱡᱚᱦᱟᱨ, ᱜᱩᱰ ᱤᱵᱷᱤᱱᱤᱝ᱾ ᱟᱨ ᱱᱚᱛᱮ ᱨᱮᱫᱚ ᱢᱮᱱᱟᱜ ᱠᱤᱱᱟ ᱡᱚᱦᱟᱨ ᱜᱮ᱾ ᱥᱚᱥᱢᱤᱛᱟ ᱛᱤᱠᱤᱱ᱾ ᱟᱨ ᱛᱮᱦᱮᱧ ᱫᱚ ᱟᱞᱮ ᱚᱲᱟᱜ ᱠᱤᱱ ᱦᱮᱡ ᱥᱮᱴᱮᱨ ᱟᱠᱟᱱᱟ ᱱᱟᱦᱟᱜ ᱮᱱᱟᱝ 3ᱴᱟ, 3:30ᱴᱟ ᱞᱮᱠᱟ᱾ ᱟᱨ ᱱᱤᱛᱚᱜ ᱫᱚ ᱫᱩᱲᱩᱵ ᱵᱟᱲᱟ ᱠᱟᱛᱮ ᱪᱟ ᱠᱚᱞᱮ ᱧᱩ ᱵᱟᱲᱟ ᱠᱮᱜᱼᱟ᱾ ᱟᱨ ᱱᱤᱛᱚᱝ ᱞᱮ ᱦᱮᱡ ᱥᱮᱴᱮᱨ ᱟᱠᱟᱱᱟ ᱱᱚᱜᱼᱚᱭ ᱛᱟᱨᱟ ᱟᱞᱮᱭᱟᱜ ᱦᱩᱰᱤᱧ ᱫᱷᱟᱨᱟ ᱦᱟᱸᱜ ᱢᱤᱫᱴᱟᱝ ᱯᱟᱨᱠ ᱨᱮ᱾ ᱟᱨ ᱱᱩᱠᱤᱱ ᱫᱚᱠᱤᱱ ᱠᱷᱮᱞᱳᱜ ᱠᱟᱱᱟ᱾ ᱠᱚᱬ ᱦᱮᱞᱟ? ᱵᱮᱞᱩᱱ? ᱵᱮᱞᱩᱱ ᱚᱪᱷᱤ? ᱚᱪᱷᱤ, ᱚᱪᱷᱤ, ᱚᱪᱷᱤ᱾ ᱵᱮᱞᱩᱱ ᱮ ᱧᱟᱢᱮᱜᱼᱟ᱾ ᱮᱠᱪᱩᱭᱮᱞᱤ ᱱᱩᱭ ᱫᱚ ᱮᱱᱟᱝ ᱛᱮ ᱮᱱᱮᱡ ᱡᱚᱝ ᱠᱟᱱᱟᱭ᱾ ᱵᱮᱞᱩᱱᱮ ᱧᱟᱢ ᱟᱠᱟᱫ ᱫᱚ ᱚᱱᱟᱛᱮ᱾ ᱚ᱾ ᱟᱨ ᱮᱠᱪᱩᱭᱮᱞᱤ ᱟᱞᱮ ᱚᱠᱟ ᱠᱷᱚᱱᱟᱜ ᱚᱠᱟ ᱠᱚ ᱥᱮᱫ ᱦᱟᱸᱜ ᱱᱤᱛᱚᱜ ᱯᱞᱟᱱᱤᱝ ᱦᱟᱸᱜ ᱞᱮ ᱠᱚᱨᱟᱣ ᱞᱟᱹᱜᱤᱫ ᱦᱟᱸᱜ, ᱪᱟᱞᱟᱜ ᱟᱞᱮ ᱥᱚ ᱚᱱᱛᱮ ᱫᱟᱬᱟ ᱵᱟᱲᱟ ᱠᱚ᱾ ᱱᱚᱰᱮ ᱢᱟ ᱫᱩᱲᱩᱵ ᱵᱟᱲᱟ ᱠᱚᱢᱟ ᱦᱩᱭᱮᱱᱟ᱾ ᱪᱮ ᱟᱨ ᱠᱟᱹᱴᱤᱡ ᱵᱤᱱ ᱫᱩᱲᱩᱵᱼᱟ ᱥᱚᱥᱢᱤᱛᱟ? ᱦᱮᱸ, ᱦᱮᱸ᱾ ᱪᱮ ᱟᱨ ᱠᱟᱹᱴᱤᱡ? ᱚᱠᱟᱨᱮ? ᱟᱞᱮ ᱚᱲᱟᱜ ᱨᱮ ᱪᱮ ᱫᱟᱬᱟᱱ ᱥᱮᱫ ᱵᱚᱱ ᱪᱟᱞᱟᱜᱼᱟ? ᱵᱟᱦᱨᱮ ᱥᱮᱫ ᱜᱮᱵᱚᱱ ᱪᱟᱞᱟᱜᱼᱟ, ᱟᱨ ᱪᱮᱫ ᱵᱚᱱ ᱪᱤᱠᱟᱹᱭᱟ? ᱟᱞᱮ ᱚᱱᱟ ᱥᱩᱨ ᱨᱮ ᱵᱟᱹᱧ ᱪᱟᱞᱟᱣ ᱫᱟᱲᱮᱭᱟᱜ ᱠᱟᱱᱟ, ᱞᱟᱸᱫᱟ ᱜᱮ ᱥᱟᱱᱟ ᱠᱟᱱᱟ᱾ ᱱᱤᱛᱚᱜ ᱥᱮᱴᱮᱨ ᱮᱱᱟᱞᱮ ᱥᱤᱴᱤ ᱵᱟᱡᱟᱨ ᱢᱮᱴᱨᱳ, ᱟᱨ ᱱᱚᱣᱟ ᱫᱚ ᱨᱟᱭᱨᱚᱝᱯᱩᱨ ᱨᱮᱱᱟᱜ ᱠᱟᱱᱟ ᱱᱟᱦᱟᱜ, ᱟᱨ ᱱᱚᱣᱟ ᱫᱚ ᱱᱟᱣᱟ ᱜᱮᱠᱚ ᱵᱮᱱᱟᱣ ᱟᱠᱟᱫᱼᱟ᱾ ᱟᱨ ᱫᱮᱞᱟ ᱵᱚᱱ ᱧᱮᱞ ᱞᱮᱜᱮ ᱚᱱᱟ ᱵᱷᱤᱛᱨᱤ ᱨᱮ ᱪᱮᱫ ᱠᱚ ᱱᱟᱦᱟᱜ ᱢᱮᱱᱟᱜᱼᱟ᱾ ᱱᱚᱛᱮ ᱠᱷᱚᱱᱟᱜ ᱦᱟᱥᱵᱮᱱᱰ ᱛᱟᱹᱠᱤᱱ ᱠᱤᱱ ᱦᱤᱡᱩᱜ ᱠᱟᱱᱟ, ᱛᱚ ᱱᱩᱭ ᱫᱚ ᱚᱸᱰᱮ ᱵᱚᱞᱚᱱ ᱞᱟᱹᱜᱤᱫ ᱦᱚᱸ ᱦᱮᱵᱮ ᱧᱟᱢ ᱠᱟᱱᱟᱭ, ᱢᱮᱛᱟᱭ ᱠᱟᱱᱟᱭ, "ᱜᱚᱜᱤᱧ ᱢᱮ ᱯᱟᱯᱟ", ᱚᱱᱠᱟᱭ ᱠᱟᱱᱟ᱾ ᱥᱚ ᱫᱮᱞᱟ ᱵᱚᱱ ᱱᱤᱛᱚᱜ ᱵᱷᱤᱛᱨᱤ ᱨᱮᱵᱚᱱ ᱵᱚᱞᱚ ᱞᱮᱱ ᱜᱮ, ᱪᱮᱫ ᱠᱚ ᱱᱟᱦᱟᱜ ᱧᱟᱢᱚᱜ ᱠᱟᱱᱟ᱾ ᱥᱟᱢᱱᱟ ᱨᱮᱜᱮ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱱᱟᱦᱟᱜ ᱯᱮ, ᱱᱚᱣᱟ ᱠᱚᱨᱮ ᱵᱚᱭᱮᱡᱽ ᱠᱚᱣᱟᱜ ᱱᱟᱦᱟᱜ, ᱡᱮᱱᱴᱥ ᱠᱚᱣᱟᱜ ᱡᱤᱱᱥ ᱠᱚ, ᱯᱮᱱᱴ ᱠᱚ᱾ ᱱᱚᱣᱟ ᱫᱚ ᱥᱟᱨᱴ ᱠᱟᱱᱟ ᱱᱟᱦᱟᱜ, ᱦᱟᱯ, ᱡᱟᱦᱟᱸ ᱦᱟᱯ ᱛᱤ ᱣᱟᱞᱟ ᱥᱟᱨᱴ᱾ ᱟᱨ ᱱᱚᱛᱮ ᱨᱮᱫᱚ ᱱᱟᱦᱟᱜ ᱧᱮᱞ ᱡᱚᱜᱮ ᱟᱹᱧ, ᱦᱟᱡᱵᱮᱱᱰ ᱛᱟᱹᱠᱤᱱ ᱢᱮᱛᱟ ᱠᱤᱱ ᱠᱟᱱᱟ, "ᱱᱚᱣᱟ ᱵᱮᱥ ᱧᱮᱞᱚᱜ ᱠᱟᱱᱟ, ᱟᱨ ᱟᱢ ᱤᱫᱤ ᱠᱷᱟᱱ ᱫᱚ ᱪᱚᱞᱚ ᱠᱤᱨᱤᱧ ᱟᱢᱟᱹᱧ᱾" ᱥᱚ ᱩᱱᱤ ᱫᱚ ᱢᱮᱱᱟ, "ᱤᱧ ᱫᱚ ᱵᱟᱹᱧ ᱤᱫᱤᱭᱟ, ᱤᱧᱟᱹᱜ ᱦᱚᱸᱛᱚᱧ ᱢᱮᱱᱟᱜ ᱜᱮᱭᱟ᱾" ᱡᱚᱛᱚ ᱦᱚᱧ ᱫᱮᱠᱷᱟᱣ ᱟᱫᱮᱭᱟ, "ᱪᱚᱞᱚ ᱪᱮᱫ ᱮᱢ ᱤᱫᱤᱭᱟ, ᱪᱚᱞᱚ᱾" ᱛᱚ ᱩᱱᱤ ᱢᱮᱱ ᱠᱮᱜᱼᱟ, "ᱤᱧ ᱫᱚ ᱵᱟᱹᱧ ᱤᱫᱤᱭᱟ ᱱᱚᱰᱮ ᱠᱷᱚᱱ ᱫᱚ, ᱟᱨ ᱱᱤᱛᱚᱜ ᱠᱤᱨᱤᱧ ᱨᱮᱱᱟᱝ ᱵᱟᱹᱪᱩᱜ ᱟᱹᱱᱤᱡ ᱛᱤᱧ᱾" ᱥᱚ ᱩᱱᱤ ᱡᱚᱠᱷᱟ ᱫᱚ ᱵᱟᱞᱮ ᱠᱤᱨᱤᱧ ᱞᱟᱜᱼᱟ᱾ ᱟᱹᱰᱤ ᱱᱟᱯᱟᱭ ᱱᱟᱯᱟᱭ ᱛᱟᱦᱮᱸ ᱵᱞᱮᱡᱟᱨ ᱠᱚ ᱛᱟᱦᱮᱸ ᱠᱟᱱ ᱜᱮᱭᱟ, ᱢᱟᱱᱮ ᱠᱚᱢ ᱯᱨᱟᱭᱤᱥ ᱛᱮ, ᱚᱱᱟ ᱦᱤᱥᱟᱹᱵ ᱠᱳᱣᱟᱞᱤᱴᱤ ᱛᱟᱦᱮᱸ ᱠᱟᱱᱟ, ᱯᱨᱟᱭᱤᱥ ᱦᱤᱥᱟᱹᱵ ᱠᱳᱣᱟᱞᱤᱴᱤ᱾ ᱥᱚ ᱱᱤᱛᱚᱜ ᱫᱚ ᱱᱚᱛᱮ ᱨᱮ ᱥᱚᱥᱢᱤᱛᱟ ᱥᱟᱞᱟᱜ ᱠᱟᱹᱴᱤᱡ ᱥᱟᱱᱜᱞᱟᱥ ᱠᱚᱞᱤᱧ ᱧᱮᱞ ᱵᱟᱲᱟ ᱧᱚᱜ ᱠᱮᱜᱼᱟ ᱠᱟᱹᱡ᱾ ᱟᱨ ᱱᱚᱜᱼᱚᱭ ᱛᱟᱨᱟ ᱜᱟᱧᱡᱤ ᱠᱚ ᱵᱮᱥ ᱵᱮᱥᱟᱜ ᱛᱟᱦᱮᱸ ᱠᱟᱱᱟ ᱛᱟᱦᱮᱸ ᱫᱚ᱾ ᱟᱨ ᱱᱚᱰᱮ ᱠᱩᱨᱛᱟ ᱠᱚᱦᱚᱸ ᱢᱮᱱᱟᱜ ᱜᱮᱭᱟ, ᱵᱟᱯᱞᱟ ᱡᱚᱠᱷᱟᱨ ᱠᱩᱨᱛᱟ ᱠᱚ ᱟᱯᱮ ᱱᱚᱰᱮ ᱠᱷᱚᱱ ᱦᱚᱸ ᱤᱫᱤ ᱫᱟᱲᱮᱭᱟᱜ ᱜᱮᱭᱟ ᱯᱮ, ᱢᱟᱱᱮ ᱠᱚᱢ ᱯᱨᱟᱭᱤᱥ ᱛᱮ᱾ ᱟᱨ ᱱᱚᱛᱮ ᱨᱮᱫᱚ ᱨᱤᱥᱮᱯᱥᱚᱱ ᱯᱟᱨᱴᱤ ᱡᱚᱠᱷᱟᱨ ᱦᱚᱸ ᱱᱚᱰᱮ ᱠᱷᱚᱱᱟᱜ ᱟᱯᱮ ᱤᱫᱤ ᱫᱟᱲᱮᱭᱟᱜᱼᱟ ᱯᱮ᱾ ᱛᱚ ᱱᱚᱛᱮ ᱨᱮ ᱱᱟᱦᱟᱜ ᱱᱤᱛᱚᱜ ᱫᱚ ᱧᱮᱞ ᱵᱟᱲᱟ ᱦᱩᱭᱩᱜ ᱠᱟᱱᱟ᱾ ᱦᱟᱡᱵᱮᱱᱰ ᱤᱧ ᱢᱮᱛᱟᱭ ᱠᱟᱱᱟ, "ᱱᱚᱰᱮ ᱟᱹᱰᱤ ᱪᱮᱦᱨᱟ ᱱᱟᱜ ᱯᱮᱱᱴ ᱢᱮᱱᱟᱜᱼᱟ, ᱱᱚᱝᱠᱟᱱᱟᱜ ᱤᱧ ᱯᱮᱱᱴ ᱤᱧ ᱠᱩᱥᱤᱭᱟᱜᱼᱟ, ᱥᱚ ᱟᱢ ᱱᱚᱝᱠᱟᱱᱟᱜ ᱯᱮᱱᱴ ᱢᱤᱫᱴᱟᱝ ᱤᱫᱤ ᱢᱮ᱾" ᱛᱚ ᱩᱱᱤ ᱵᱟᱪᱷᱟᱣ ᱨᱮ ᱱᱤᱛᱚᱝ ᱢᱮᱱᱟᱭᱟ, ᱵᱟᱪᱷᱟᱣ ᱵᱟᱲᱟᱭᱮᱫᱼᱟ᱾ ᱛᱚ ᱢᱮᱱᱮᱫᱼᱟ, ᱠᱳᱣᱟᱞᱤᱴᱤ ᱵᱮᱥ ᱵᱟᱝᱟᱭ ᱢᱮᱱᱮᱫᱼᱟ, ᱟᱨ ᱱᱚᱣᱟ ᱫᱚ ᱤᱧ ᱫᱚ ᱵᱟᱹᱧ ᱦᱚᱨᱚᱜᱟ ᱢᱮᱱᱮᱫᱼᱟ᱾ ᱥᱚ ᱩᱱᱤ ᱡᱚᱠᱷᱟᱨ ᱵᱟᱞᱮ ᱠᱤᱨᱤᱧ ᱞᱮᱫᱼᱟ, ᱵᱟᱭ ᱯᱚᱥᱚᱸᱫᱟᱫ ᱠᱷᱟᱱ᱾ ᱛᱟᱭᱚᱢ ᱛᱮ ᱱᱚᱰᱮ ᱢᱤᱫᱴᱟᱝ ᱵᱞᱮᱡᱟᱨ ᱧᱮᱞ ᱦᱩᱭᱩᱜ ᱠᱟᱱᱟ᱾ ᱵᱞᱮᱡᱟᱨ ᱦᱚᱸ ᱵᱮᱥ ᱵᱮᱥ ᱜᱮ ᱢᱮᱱᱟᱜᱼᱟ, ᱟᱯᱮ ᱠᱟᱞᱟᱨ ᱨᱮ, ᱱᱚᱣᱟ ᱠᱟᱞᱟᱨ ᱦᱚᱸ ᱵᱮᱥ ᱜᱮ ᱧᱮᱞᱚᱜ ᱠᱟᱱᱟ ᱛᱟᱦᱮᱸ ᱫᱚ᱾ ᱟᱨ ᱱᱚᱛᱮ ᱴᱤ ᱥᱟᱨᱴ ᱠᱚᱦᱚᱸ ᱢᱮᱱᱟᱜ ᱜᱮᱭᱟ ᱵᱮᱥ ᱵᱮᱥ ᱯᱷᱩᱞ ᱦᱮᱱᱰ ᱵᱟᱞᱟ᱾ ᱱᱤᱛᱚᱜ ᱫᱚ ᱪᱮᱛᱟᱱ ᱥᱮᱫ ᱦᱚᱸᱞᱮ ᱨᱟᱠᱟᱵ ᱠᱟᱱᱟ᱾ ᱱᱚᱰᱮ ᱜᱨᱟᱣᱩᱱᱰ ᱯᱷᱞᱳᱨ ᱨᱮᱫᱚ ᱱᱟᱦᱟᱜ ᱡᱚᱛᱚ ᱞᱮ ᱧᱮᱞ ᱦᱩᱭ ᱠᱮᱜᱼᱟ, ᱟᱨ ᱱᱤᱛᱚᱝ ᱞᱮ ᱪᱟᱞᱟᱜ ᱠᱟᱱᱟ ᱱᱟᱦᱟᱜ ᱪᱮᱛᱟᱱ ᱥᱮᱫ, ᱥᱮᱠᱮᱱᱰ ᱯᱷᱞᱳᱨ ᱛᱮ᱾ ᱥᱚ ᱱᱚᱰᱮ ᱥᱮᱠᱮᱱᱰ ᱯᱷᱞᱳᱨ ᱨᱮᱫᱚ ᱢᱮᱱᱟᱜᱼᱟ ᱱᱟᱦᱟᱜ ᱜᱤᱫᱽᱨᱟᱹ ᱠᱚᱣᱟᱜ, ᱛᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱮᱱᱮᱡ ᱡᱚᱝ ᱠᱚ᱾ ᱟᱨ ᱱᱚᱰᱮ ᱪᱚᱞᱚ ᱫᱮᱠᱷᱟᱣ ᱟᱯᱮᱭᱟᱞᱤᱧ᱾ ᱱᱚᱰᱮ ᱦᱚᱸ ᱵᱮᱥ ᱵᱮᱥᱟᱜ ᱰᱨᱮᱥ ᱠᱚ ᱢᱮᱱᱟᱜᱼᱟ ᱜᱤᱫᱽᱨᱟᱹ ᱠᱚᱣᱟᱜ, ᱠᱩᱲᱤ ᱜᱤᱫᱽᱨᱟᱹ ᱠᱚᱣᱟᱜ, ᱠᱚᱲᱟ ᱜᱤᱫᱽᱨᱟᱹ ᱠᱚᱣᱟᱜ᱾ ᱛᱚ ᱟᱨ ᱠᱚᱢ ᱯᱨᱟᱭᱤᱥ ᱛᱮᱜᱮ, ᱡᱟᱦᱟᱸ ᱞᱮᱠᱟ ᱱᱚᱣᱟ ᱟᱵᱚ ᱨᱟᱭᱨᱚᱝᱯᱩᱨ ᱥᱤᱴᱤ ᱨᱮᱱ ᱦᱚᱲ ᱠᱚᱣᱟᱜ ᱢᱟᱱᱮ ᱤᱫᱤ ᱫᱟᱲᱮᱭᱟᱜ ᱞᱮᱠᱟᱱ ᱠᱚ᱾ ᱛᱚ ᱱᱚᱰᱮ ᱟᱹᱰᱤ ᱵᱮᱥ ᱵᱮᱥᱟᱜ ᱛᱟᱦᱮᱸ ᱠᱟᱱᱟ ᱛᱟᱦᱮᱸ ᱫᱚ᱾ ᱫᱮᱞᱟ ᱵᱚᱱ ᱫᱮᱠᱷᱟᱣ ᱟᱯᱮᱭᱟᱹᱧ ᱢᱟᱲᱟᱝ ᱥᱮᱫ ᱱᱟᱦᱟᱜ ᱪᱮᱫ ᱞᱮᱠᱟᱱᱟᱜ ᱰᱨᱮᱥ ᱠᱚ ᱢᱮᱱᱟᱜᱼᱟ᱾ ᱛᱚ ᱱᱚᱛᱮ ᱨᱮ ᱥᱚᱥᱢᱤᱛᱟ ᱛᱟᱹᱠᱤᱱ ᱦᱚᱸᱠᱤᱱ ᱧᱮᱞ ᱡᱚᱜᱮᱜᱼᱟ ᱱᱟᱦᱟᱜ ᱛᱟᱹᱱᱩ ᱡᱚᱠᱷᱟᱨ ᱰᱨᱮᱥ ᱠᱚ ᱠᱟᱹᱴᱤᱡ᱾ ᱟᱨ ᱱᱚᱰᱮ ᱢᱮᱛᱟᱭ ᱠᱟᱱᱟᱞᱤᱧ, "ᱵᱮᱥ ᱯᱨᱟᱭᱤᱥ ᱛᱮᱜᱮ ᱧᱟᱢᱚᱜ ᱠᱟᱱᱟ, ᱫᱮᱞᱟ ᱞᱟᱝ ᱤᱫᱤᱭᱟ᱾" ᱛᱚ ᱱᱚᱰᱮ ᱱᱩᱭ ᱛᱟᱹᱱᱩ ᱢᱮᱱᱮ, "ᱤᱧ ᱫᱚ ᱱᱚᱣᱟᱧ ᱤᱫᱤᱭᱟ, ᱚᱨᱮᱧᱡᱽ ᱠᱟᱞᱟᱨ᱾" ᱦᱚᱞᱟ ᱢᱟᱫᱷᱮᱨ ᱛᱟᱦᱮᱸ ᱫᱚ ᱟᱭᱳ ᱛᱟᱹᱠᱤᱱ ᱦᱚᱸ ᱱᱚᱰᱮ ᱠᱷᱚᱱ ᱜᱮ ᱰᱨᱮᱥ ᱠᱚᱠᱤᱱ ᱤᱫᱤ ᱞᱮᱫᱼᱟ ᱛᱟᱦᱮᱸ ᱫᱚ᱾ ᱛᱚ ᱪᱟᱞᱟᱣ ᱠᱟᱛᱮᱫ ᱠᱤᱱ ᱢᱮᱱᱮᱫᱼᱟ, ᱱᱚᱣᱟ ᱫᱚ ᱚᱱᱟ ᱵᱟᱡᱟᱨ ᱠᱷᱚᱱᱟᱜ ᱟᱹᱜᱩ ᱦᱩᱭ ᱟᱠᱟᱱᱟ, ᱢᱤᱫᱴᱟᱝ ᱢᱚᱞ ᱠᱷᱚᱱᱟᱜ᱾ ᱥᱳ ᱤᱧ ᱢᱮᱱᱮᱫᱼᱟ, ᱚᱠᱟ ᱥᱮᱫ ᱨᱮ ᱚᱱᱟ ᱫᱚᱠᱚ ᱠᱷᱩᱞᱟᱹᱣ ᱟᱠᱟᱫᱼᱟ? ᱛᱟᱭ ᱫᱚᱭ ᱢᱮᱱᱮᱫᱼᱟ, ᱚᱱᱟ ᱜᱚᱰᱦᱚ ᱥᱮᱫ ᱨᱮ᱾ ᱮᱠᱪᱩᱭᱮᱞᱤ ᱱᱚᱣᱟ ᱫᱚ ᱨᱟᱭᱨᱚᱝᱯᱩᱨ ᱨᱮᱱᱟᱜ ᱜᱚᱰᱦᱚ ᱨᱮᱠᱚ ᱠᱷᱩᱞᱟᱹᱣ ᱟᱠᱟᱫᱼᱟ, ᱡᱟᱦᱟᱸ ᱫᱚ ᱨᱟᱭᱨᱚᱝᱯᱩᱨ ᱨᱮᱱᱟᱜ ᱚᱱᱟ ᱵᱨᱤᱡᱽ ᱢᱮᱱᱟᱜᱼᱟ, ᱡᱟᱦᱟᱸ ᱵᱨᱤᱡᱽ ᱚᱱᱟ ᱯᱟᱨᱚᱢ ᱠᱟᱛᱮᱫ ᱠᱟᱹᱴᱤᱡ ᱞᱮᱯᱷᱴ ᱥᱟᱭᱤᱰ ᱨᱮ, ᱦᱟᱱᱛᱮ ᱠᱷᱚᱱᱟᱜ ᱮᱢ ᱦᱤᱡᱩᱜ ᱠᱷᱟᱱ ᱫᱚ᱾ ᱛᱚ ᱚᱸᱰᱮ ᱜᱮ ᱱᱟᱦᱟᱜ ᱠᱚ ᱠᱷᱩᱞᱟᱹᱣ ᱟᱠᱟᱫᱼᱟ᱾ ᱱᱚᱰᱮ ᱟᱹᱰᱤ ᱵᱮᱥ ᱵᱮᱥ ᱰᱨᱮᱥ ᱠᱚ ᱚᱰᱚᱠ ᱟᱠᱟᱫᱼᱟ ᱠᱚ᱾ ᱯᱷᱮᱱᱥᱤ ᱰᱨᱮᱥ ᱱᱚᱰᱮ ᱩᱱᱟᱹᱜ ᱱᱟᱯᱟᱭ ᱱᱟᱯᱟᱭᱟᱜ ᱢᱮᱱᱟᱜᱼᱟ, ᱩᱱᱟᱹᱜ ᱱᱟᱯᱟᱭ ᱱᱟᱯᱟᱭᱟᱜ ᱢᱮᱱᱟᱜᱼᱟ᱾ ᱟᱨ ᱟᱯᱮ ᱯᱨᱟᱭᱤᱥ ᱠᱚᱦᱚᱸ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ, ᱛᱤᱱᱟᱹᱜ ᱛᱤᱱᱟᱹᱜ ᱯᱨᱟᱭᱤᱥ ᱢᱮᱱᱟᱜᱼᱟ ᱱᱚᱣᱟ ᱨᱮᱱᱟᱝ᱾ ᱟᱨ ᱱᱚᱰᱮ ᱢᱟᱨᱟᱝ ᱦᱚᱲᱟᱜ ᱠᱚᱦᱚᱸ ᱢᱮᱱᱟᱜ ᱜᱮᱭᱟ᱾ ᱛᱚ ᱱᱚᱜᱼᱚ ᱱᱟ ᱯᱟᱥᱴᱟ ᱨᱮᱫᱚ ᱯᱩᱨᱟᱹ ᱯᱷᱩᱞ ᱢᱟᱱᱮ ᱯᱨᱤᱱᱥᱮᱥ ᱵᱟᱞᱟ ᱰᱨᱮᱥ ᱠᱚ ᱱᱚᱛᱮ ᱨᱮᱠᱚ ᱫᱚᱦᱚ ᱟᱠᱟᱫᱼᱟ, ᱯᱩᱨᱟᱹ ᱯᱷᱮᱱᱥᱤ ᱵᱟᱞᱟ ᱰᱨᱮᱥ᱾ ᱟᱨ ᱠᱚᱞᱚᱨ ᱦᱚᱸ ᱩᱱᱟᱹᱜ ᱵᱮᱥ ᱵᱮᱥ ᱠᱚᱞᱚᱨ ᱛᱟᱦᱮᱸ ᱠᱟᱱᱟ ᱱᱚᱰᱮ ᱛᱟᱦᱮᱸ ᱫᱚ᱾ ᱟᱯᱮ ᱧᱮᱞ ᱫᱟᱲᱮᱭᱟᱜ ᱠᱟᱱᱟ ᱯᱮ, ᱡᱚᱛᱚ ᱤᱧᱟᱝ ᱢᱟᱱᱮ ᱢᱮᱫ ᱨᱮ ᱰᱷᱟᱝᱚᱜ ᱠᱟᱱᱟ ᱱᱚᱣᱟ ᱠᱚᱞᱚᱨ ᱠᱚ᱾ ᱯᱩᱨᱟᱹ ᱤᱧ ᱠᱩᱥᱤ ᱞᱮᱠᱟᱱᱟᱜ ᱠᱚᱞᱚᱨ ᱢᱮᱱᱟᱜᱼᱟ ᱱᱚᱰᱮ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱠᱚᱫᱚ ᱱᱟᱦᱟᱜ ᱡᱟᱸᱜᱟ ᱡᱚᱫᱟᱜ ᱠᱟᱱᱟ᱾ ᱟᱨ ᱱᱚᱣᱟ ᱩᱱᱟᱹᱜ ᱠᱚᱢ ᱯᱨᱟᱭᱤᱥ ᱢᱮᱱᱟᱜᱼᱟ ᱱᱚᱣᱟ ᱨᱮᱱᱟᱝ, ᱱᱚᱣᱟ ᱟᱨᱚᱢᱵᱷᱚᱜ ᱠᱟᱱᱟ 99 ᱴᱟᱠᱟ ᱠᱟᱛᱮᱫ, ᱢᱟᱱᱮ 99 ᱴᱟᱠᱟ ᱨᱮ ᱥᱴᱟᱨᱴᱚᱜ ᱠᱟᱱᱟ ᱱᱟᱦᱟᱜ᱾ ᱟᱨ 99 ᱴᱟᱠᱟ ᱨᱮᱦᱚᱸ ᱟᱹᱰᱤ ᱵᱮᱥ ᱵᱮᱥᱟᱜ ᱡᱟᱸᱜᱟ ᱡᱚᱫᱟᱜ ᱱᱚᱰᱮ ᱛᱟᱦᱮᱸ ᱠᱟᱱᱟ᱾ ᱥᱚᱥᱢᱤᱛᱟ ᱢᱮᱱᱮᱜᱼᱟᱭ ᱛᱟᱦᱮᱸ ᱫᱚ ᱤᱫᱤᱭᱟᱹᱧ᱾ ᱥᱳ ᱤᱧ ᱦᱚᱸᱧ ᱠᱩᱥᱤᱭᱟᱜ ᱠᱟᱱ ᱜᱮᱭᱟ ᱛᱟᱦᱮᱸ ᱫᱚ, ᱵᱟᱴ ᱢᱮᱱᱟᱜ ᱜᱮᱭᱟ ᱛᱟᱞᱮ ᱟᱞᱮᱭᱟᱜ, ᱚᱱᱟ ᱠᱷᱟᱹᱛᱤᱨ ᱵᱟᱹᱞᱤᱧ ᱤᱫᱤ ᱞᱟᱜᱼᱟ᱾ ᱟᱨ ᱱᱚᱣᱟ ᱠᱚᱨᱮ ᱧᱮᱞ ᱵᱟᱲᱟ ᱦᱩᱭᱩᱜ ᱠᱟᱱᱟ ᱰᱨᱮᱥ ᱠᱚ, ᱟᱨ ᱵᱤᱴᱤ ᱛᱟᱹᱠᱤᱱ ᱦᱟᱱᱛᱮ ᱱᱟᱛᱮ ᱠᱤᱱ ᱫᱟᱹᱲ ᱵᱟᱲᱟᱭᱮᱜᱼᱟ᱾ ᱛᱚ ᱱᱚᱣᱟ ᱟᱞᱮ ᱦᱮᱡ ᱮᱱᱟᱞᱤᱧ ᱥᱟᱹᱲᱤ ᱥᱮᱫ ᱨᱮ, ᱱᱚᱣᱟ ᱵᱟᱨᱭᱟ ᱨᱮ 500 ᱴᱟᱠᱟ ᱛᱟᱦᱮᱸᱫ ᱮ ᱢᱮᱱᱮᱜᱼᱟ, ᱵᱟᱨᱭᱟ ᱵᱤᱱ ᱤᱫᱤ ᱠᱷᱟᱱ ᱫᱚ 500 ᱴᱟᱠᱟ ᱮᱢ ᱦᱩᱭᱩᱜᱼᱟ᱾ ᱛᱚ ᱱᱚᱛᱮ ᱫᱚ ᱱᱟᱦᱟᱜ ᱯᱷᱮᱱᱥᱤ ᱵᱟᱞᱟ ᱠᱟᱱᱟ ᱡᱚᱛᱚ᱾ ᱟᱨ ᱱᱚᱣᱟ ᱡᱟᱦᱟᱸ ᱥᱚᱥᱢᱤᱛᱟ ᱛᱟᱹᱞᱤᱧ ᱧᱮᱞᱮᱜᱼᱟ, ᱚᱱᱛᱮᱱᱟᱜ ᱫᱚ ᱛᱟᱦᱮᱸᱫ ᱠᱚᱴᱚᱱ, ᱱᱚᱣᱟ ᱠᱚᱫᱚ ᱠᱚᱴᱚᱱ ᱠᱟᱱᱟ᱾ ᱠᱤᱨᱤᱧ ᱵᱟᱲᱟ ᱠᱚ ᱦᱩᱭᱱᱟ ᱱᱟᱦᱟᱜ, ᱟᱨ ᱱᱤᱛᱚᱜ ᱫᱚ ᱱᱟᱦᱟᱜ ᱵᱤᱞ ᱞᱮᱜᱼᱟ ᱱᱟᱦᱟᱜ ᱠᱤᱱ ᱦᱟᱥᱵᱮᱱᱰ ᱛᱟᱹᱠᱤᱱ, ᱟᱨ ᱟᱞᱮ ᱫᱚ ᱱᱚᱛᱮ ᱨᱮᱞᱮ ᱛᱤᱸᱜᱩ ᱵᱟᱲᱟ ᱡᱚᱜ ᱟᱠᱟᱱᱟ ᱱᱟᱦᱟᱜ᱾ ᱟᱨ ᱮᱠᱪᱩᱭᱮᱞᱤ ᱟᱹᱞᱤᱧ ᱠᱤᱨᱤᱧ ᱠᱮᱜᱼᱟ ᱞᱤᱧ ᱞᱮᱦᱮᱝᱜᱟ, ᱟᱨ ᱵᱤᱴᱤ ᱛᱟᱹᱠᱤᱱ ᱡᱚᱠᱷᱚᱱ ᱰᱨᱮᱥ ᱠᱤᱨᱤᱧ ᱦᱩᱭᱱᱟ, ᱟᱨ ᱚᱱᱟ ᱠᱷᱮᱲᱚᱱᱟ ᱠᱚ ᱠᱤᱨᱤᱧ ᱵᱟᱲᱟ ᱠᱮᱜᱼᱟ ᱞᱮ᱾ ᱛᱚ ᱱᱤᱛᱚᱜ ᱫᱚ ᱱᱟᱦᱟᱜ ᱱᱚᱰᱮ ᱠᱤᱨᱤᱧ ᱵᱟᱲᱟ ᱦᱩᱭ ᱠᱟᱛᱮᱫ ᱚᱲᱟᱜ ᱥᱮᱫ ᱜᱮ ᱱᱟᱦᱟᱜ ᱞᱮ ᱪᱟᱞᱟᱜᱼᱟ᱾ ᱟᱨ ᱱᱚᱣᱟ ᱠᱚᱨᱮ ᱱᱟᱦᱟᱜ ᱚᱠᱚᱭ ᱠᱚ ᱵᱟᱯᱮ ᱦᱮᱡ ᱟᱠᱟᱱᱟ, ᱱᱚᱣᱟ ᱨᱟᱭᱨᱚᱝᱯᱩᱨ ᱨᱮᱱᱟᱝ ᱢᱚᱞ ᱛᱮ ᱦᱮᱡ ᱫᱟᱲᱮᱭᱟᱜᱼᱟ ᱯᱮ ᱟᱯᱮ᱾ ᱱᱤᱛᱚᱜ ᱫᱚ ᱱᱟᱦᱟᱜ ᱥᱮᱴᱮᱨ ᱮᱱᱟᱞᱮ ᱥᱚᱥᱢᱤᱛᱟ ᱛᱟᱠᱚ ᱚᱲᱟᱜ ᱛᱮ᱾ ᱟᱨ ᱱᱚᱛᱮ ᱨᱮᱫᱚ ᱱᱟᱦᱟᱜ ᱱᱤᱛᱚᱜ ᱫᱩᱲᱩᱵ ᱵᱟᱲᱟ ᱧᱚᱜ ᱦᱩᱭ ᱟᱠᱟᱱᱟ᱾ ᱟᱫᱚ ᱛᱟᱹᱱᱩ ᱱᱚᱣᱟ ᱠᱚᱭ ᱠᱤᱨᱤᱧ ᱟᱠᱟᱫᱼᱟ, ᱥᱳ ᱚᱱᱟ ᱜᱮ ᱱᱟᱦᱟᱜ ᱞᱮ ᱴᱨᱟᱭ ᱜᱮᱞᱟᱭᱮᱫᱼᱟ, ᱱᱚᱣᱟ ᱠᱚ ᱜᱟᱱᱚᱜ ᱠᱟᱱᱟ ᱥᱮ ᱵᱟᱝᱟ᱾ ᱟᱫᱚ ᱡᱚᱛᱚ ᱦᱚᱲ ᱞᱮ ᱴᱨᱟᱭ ᱜᱮᱞᱟᱭᱮᱫᱼᱟ, ᱱᱚᱰᱮ ᱵᱟᱭ ᱥᱟᱵᱚᱜ ᱠᱟᱱᱟ ᱥᱟᱵᱟ ᱜᱮ ᱱᱚᱣᱟ᱾ ᱛᱚ ᱵᱷᱟᱹᱵᱤᱭᱮᱫᱼᱟ ᱞᱮ ᱱᱚᱣᱟ ᱪᱮᱫ ᱮᱱᱮᱡ ᱡᱚᱝ ᱠᱟᱱᱟ, ᱪᱮᱫ ᱞᱮᱠᱟ ᱠᱷᱟᱹᱞᱤ ᱜᱤᱫᱽᱨᱟᱹ ᱠᱚᱜᱮ ᱠᱚ ᱮᱲᱮ ᱵᱟᱲᱟᱭᱮᱫ ᱠᱚᱣᱟ᱾ ᱱᱚᱜᱼᱚᱭ ᱱᱚᱣᱟ ᱴᱟᱨᱦᱟᱣ ᱜᱮ ᱵᱟᱭ ᱴᱟᱨᱦᱟᱜ ᱠᱟᱱᱟ᱾ ᱡᱚᱛᱚ ᱦᱚᱲ ᱛᱮᱞᱮ ᱞᱟᱜᱟᱣ ᱵᱟᱲᱟ ᱠᱮᱜᱼᱟ, ᱵᱟᱞᱮ ᱞᱟᱜᱟᱣ ᱫᱟᱲᱮᱭᱟᱫᱼᱟ᱾ ᱯᱷᱟᱭᱱᱟᱞᱤ ᱱᱚᱰᱮ ᱟᱨᱦᱚᱸ ᱦᱚᱯᱚᱱᱤᱡ ᱵᱤᱴᱤ ᱥᱩᱭᱴᱤ ᱱᱩᱭ ᱚᱱᱟ ᱠᱷᱩᱞᱟᱹᱣ ᱚᱪᱚᱜ ᱠᱟᱱᱟᱭ ᱛᱟᱦᱮᱸ ᱫᱚ, ᱛᱚ ᱱᱚᱣᱟ ᱠᱷᱩᱞᱟᱹᱣᱮᱫᱼᱟᱭ ᱱᱟᱦᱟᱜ ᱟᱡ ᱯᱟᱯᱟ ᱛᱟᱹᱠᱤᱱ᱾ ᱤᱱᱟᱹ ᱛᱟᱭᱚᱢ ᱛᱮ ᱪᱟ ᱠᱚᱞᱮ ᱧᱩ ᱵᱟᱲᱟ ᱠᱮᱜᱼᱟ, ᱥᱩᱥᱢᱤᱛᱟ ᱛᱟᱠᱚ ᱚᱲᱟᱜ ᱨᱮ ᱫᱩᱲᱩᱵ ᱵᱟᱲᱟ ᱡᱚᱝ ᱮᱱᱟᱞᱮ ᱟᱨ ᱩᱱᱠᱤᱱ ᱟᱭᱳ ᱟᱨ ᱵᱟᱵᱟ ᱛᱟᱹᱠᱤᱱ ᱥᱟᱞᱟᱜ ᱜᱟᱯᱟᱞᱢᱟᱨᱟᱣ ᱠᱚ ᱦᱩᱭ ᱡᱚᱜ ᱮᱱᱟ ᱱᱚᱝᱠᱟ ᱜᱮ᱾ ᱛᱚ ᱪᱟ ᱠᱚ ᱧᱩ ᱵᱟᱲᱟ ᱦᱩᱭ ᱮᱱᱟ ᱟᱨ ᱦᱚᱸ, ᱴᱷᱤᱠ ᱟᱪᱷᱮ, ᱵᱟᱭ᱾ ଯାଉଛି କି? ᱯᱚᱨᱟᱭᱱᱤ ᱨᱮᱱᱟᱜ ᱡᱟᱝ᱾ ᱱᱚᱜᱼᱚᱭ ᱱᱚᱝᱠᱟ, ᱱᱚᱜᱼᱚᱭ ᱱᱚᱣᱟ ᱡᱟᱝ ᱛᱟᱦᱮᱸ ᱠᱟᱱᱟ, ᱱᱚᱜᱼᱚᱭ ᱱᱚᱣᱟ ᱡᱟᱝ᱾ ᱚᱱᱮ, ᱱᱚᱜᱼᱚᱭ ᱱᱚᱝᱠᱟ ᱟᱜᱚ ᱦᱮᱸᱫᱮᱜᱼᱟ᱾ ᱚᱱᱟ ᱫᱚ ᱵᱮᱨᱮᱞ ᱜᱮᱭᱟ᱾ ᱚᱱᱟ ᱵᱷᱤᱛᱨᱤ ᱨᱮᱱᱟᱜ ᱫᱚᱠᱚ ᱡᱚᱢᱟ᱾ ନାଇଁ, ଏଟାକୁ ଇଏ କଲେ ଆର ଗଛ ବାହାରିବ। ଆର ଗଛ ହେବ। ହଁ, ଗଛ ହେବ। ᱱᱚᱣᱟ ᱫᱚᱠᱚ ᱡᱚᱢᱟ᱾ ᱦᱮᱸ᱾ ᱱᱚᱝᱠᱟᱱᱟᱜ ᱜᱮᱞᱮ ᱤᱭᱟᱹ ᱞᱟᱜ ᱛᱟᱦᱮᱸ ᱫᱚ, ᱨᱚᱦᱚᱭ ᱞᱟᱜᱼᱟ ᱞᱮ᱾ ᱤᱧ ᱟᱭᱳ ᱟᱨ ᱤᱧ ᱵᱟᱵᱟ ᱜᱮ ᱛᱟᱦᱮᱸ ᱞᱮ ᱣᱮᱴ ᱞᱮᱫ ᱠᱤᱱᱟ ᱱᱚᱰᱮ ᱛᱤᱸᱜᱩ ᱠᱟᱛᱮ ᱫᱚ᱾ ᱟᱨ ᱱᱤᱛᱚᱜ ᱫᱚ ᱦᱮᱡ ᱥᱮᱴᱮᱨ ᱮᱱᱟ ᱠᱤᱱ ᱱᱟᱦᱟᱜ ᱟᱞᱮ ᱚᱲᱟᱜ ᱛᱮ, ᱱᱚᱰᱮ ᱨᱟᱭᱨᱚᱝᱯᱩᱨ ᱛᱮ᱾ ᱛᱟᱨᱯᱚᱨᱮ ᱱᱤᱛᱚᱜ ᱫᱚ ᱚᱰᱚᱠ ᱮᱱᱟ ᱱᱟᱦᱟᱜ ᱞᱮ ᱵᱷᱩᱵᱽᱱᱮᱥᱚᱨ ᱪᱟᱞᱟᱜ ᱞᱟᱹᱜᱤᱫ ᱛᱮ ᱱᱟᱦᱟᱜ᱾ ᱟᱨ ᱱᱚᱛᱮ ᱫᱚ ᱥᱚᱠᱛᱚ ᱫᱟᱜᱮᱜᱼᱟᱭ ᱛᱮᱦᱮᱧ᱾ ᱛᱚ ᱛᱮᱦᱮᱧ ᱱᱤᱭᱟᱹ ᱡᱚᱠᱷᱟ ᱫᱚ ᱤᱧ ᱟᱭᱳ ᱟᱨ ᱤᱧ ᱵᱟᱵᱟ ᱛᱟᱹᱠᱤᱱ ᱵᱷᱩᱵᱽᱱᱮᱥᱚᱨ ᱤᱧ ᱤᱫᱤ ᱛᱚᱨᱟᱭᱮᱫ ᱠᱤᱱᱟ᱾ ᱟᱨ ᱵᱷᱩᱵᱽᱱᱮᱥᱚᱨ ᱨᱮᱱᱟᱜ ᱡᱟᱭᱜᱟ ᱠᱚ ᱠᱟᱹᱴᱤᱡ ᱤᱧ ᱫᱮᱠᱷᱟᱣ ᱧᱚᱜ ᱟᱹᱠᱤᱱᱟ ᱟᱨ ᱚᱠᱟ ᱥᱮᱫ ᱠᱚ ᱱᱟᱦᱟᱜ ᱞᱮ ᱪᱟᱞᱟᱜᱼᱟ ᱱᱟᱦᱟᱜ ᱫᱟᱬᱟᱱ ᱠᱚ ᱱᱟᱦᱟᱜ, ᱚᱱᱟ ᱨᱮᱦᱚᱸ ᱱᱟᱦᱟᱜ ᱱᱮᱠᱥᱴ ᱵᱞᱚᱜ ᱵᱷᱤᱰᱤᱭᱳ ᱱᱟᱦᱟᱜ ᱦᱤᱡᱩᱜᱼᱟ᱾ ᱥᱳ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱟᱨᱟᱭ ᱯᱮ᱾ ᱛᱚ ᱱᱚᱣᱟ ᱫᱚ ᱱᱤᱛᱚᱜ ᱱᱟᱦᱟᱜ ᱜᱷᱟᱴᱤ ᱠᱚᱞᱮ ᱥᱮᱴᱮᱨ ᱟᱠᱟᱱᱟ᱾ ᱟᱨ ᱟᱹᱰᱤ ᱫᱤᱱ ᱠᱷᱚᱱ ᱛᱟᱦᱮᱸ ᱫᱚ ᱤᱧ ᱟᱭᱳ ᱤᱧ ᱵᱟᱵᱟ ᱛᱟᱹᱠᱤᱱ ᱤᱧ ᱢᱮᱛᱟ ᱠᱤᱱᱟ, "ᱫᱮᱞᱟᱧ ᱤᱫᱤ ᱵᱤᱱᱟ, ᱫᱮᱞᱟᱧ ᱤᱫᱤ ᱵᱤᱱᱟ", ᱵᱟᱴ ᱤᱧ ᱵᱟᱵᱟ ᱢᱟ ᱪᱟᱞᱟᱣ ᱵᱟᱲᱟ ᱛᱟᱦᱮᱸᱫ, ᱤᱧ ᱟᱭᱳ ᱫᱚ ᱵᱟᱭ ᱪᱟᱞᱟᱣ ᱞᱮᱱᱟ ᱛᱤᱥ ᱦᱚᱸ᱾ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ᱾